ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱨᱤᱧ ᱞᱟᱹᱭᱟ, ᱟᱞᱚ ᱯᱮ ᱚᱞᱚᱜ ᱛᱟᱵᱚᱱᱟ ᱠᱚᱲᱟ ᱠᱩᱲᱤ ᱠᱚ, ᱡᱟᱦᱟᱸ ᱛᱤᱱᱟᱹᱜ ᱜᱮᱯᱮ ᱚᱞᱚᱜ ᱠᱟᱱᱟ ᱵᱟᱹᱜᱤ ᱯᱮ, ᱟᱫᱚ ᱵᱟᱹᱜᱤ ᱯᱮ, ᱡᱟᱦᱟᱱᱟᱜ ᱜᱮ ᱵᱤᱡᱽᱱᱮᱥ ᱯᱮ, ᱵᱟᱥ᱾ ᱟᱵᱚ ᱚᱞᱚᱜ ᱠᱟᱱᱟ ᱵᱚᱱ ᱪᱮᱫ ᱠᱷᱟᱹᱛᱤᱨ ᱞᱟᱹᱭ ᱛᱟᱵᱚᱱ ᱯᱮ? ᱢᱤᱫ ᱦᱚᱲᱮ ᱚᱞᱚᱜ ᱠᱟᱱᱟᱭ ᱪᱟᱹᱠᱨᱤ ᱟᱥᱟᱛᱮ, ᱚᱠᱚᱭ ᱰᱚᱠᱴᱚᱨᱚᱜ ᱟᱭ, ᱚᱠᱚᱭ ᱤᱧᱡᱤᱱᱤᱭᱟᱨᱚᱜ ᱟᱭ, ᱚᱠᱚᱭ ᱢᱤᱫᱴᱟᱝ ᱯᱳᱥᱴ ᱯᱤᱭᱚᱱᱮ ᱵᱮᱱᱟᱜ ᱟᱭ, ᱯᱳᱥᱴ ᱢᱟᱥᱴᱟᱨᱮ ᱵᱮᱱᱟᱜ ᱟᱭ, ᱚᱠᱚᱭ ᱨᱮᱞᱣᱮ ᱨᱮ ᱪᱟᱹᱠᱨᱤᱭᱟᱭ, ᱚᱠᱚᱭ ᱡᱮᱭᱤ ᱟᱭ, ᱫᱩᱱᱤᱭᱟᱹ ᱨᱚᱠᱚᱢ, ᱚᱠᱚᱭ ᱢᱟᱥᱴᱟᱨᱚᱜ ᱟᱭ, ᱯᱨᱚᱯᱷᱮᱥᱚᱨᱚᱜ ᱟᱭ, ᱫᱩᱱᱤᱭᱟᱹ ᱯᱷᱤᱞᱰ ᱢᱮᱱᱟᱜ ᱟᱠᱟᱫᱼᱟ᱾ ᱚᱱᱟ ᱦᱤᱥᱟᱹᱵ ᱛᱮᱵᱚᱱ ᱚᱞᱚᱜ ᱠᱟᱱᱟ᱾ ᱚᱞ ᱞᱮᱠᱷᱟᱱ ᱪᱮᱫ? ᱢᱤᱫᱴᱮᱱ ᱪᱟᱹᱠᱨᱤ ᱵᱚᱱ ᱧᱟᱢᱟ᱾ ᱪᱟᱹᱠᱨᱤ ᱞᱮᱠᱷᱟᱱ ᱪᱮᱫ? ᱯᱷᱟᱭᱱᱟᱱᱥᱤᱭᱟᱞ ᱡᱮ ᱥᱴᱮᱴᱟᱥ ᱢᱮᱱᱟᱜᱼᱟ, ᱚᱱᱟ ᱠᱟᱹᱴᱤᱡ ᱴᱷᱤᱠᱚᱜ ᱛᱟᱵᱚᱱᱟ᱾ ᱟᱵᱚ ᱨᱮᱸᱜᱮᱡ ᱱᱟᱪᱟᱨ ᱢᱮᱱᱟᱜ ᱵᱚᱱᱟ, ᱯᱩᱭᱥᱟᱹ ᱯᱚᱛᱨᱚ ᱠᱚ ᱦᱤᱡᱩᱜᱼᱟ, ᱯᱟᱠᱟ ᱚᱲᱟᱜ ᱵᱚᱱ ᱵᱮᱱᱟᱣᱟ, ᱜᱟᱹᱰᱤ ᱢᱚᱴᱚᱨ ᱠᱚᱵᱚᱱ ᱠᱤᱨᱤᱧᱟ, ᱢᱚᱴᱟᱢᱩᱴᱤ ᱤᱱᱠᱚᱢ ᱥᱳᱨᱥ ᱦᱤᱡᱩᱜ ᱛᱟᱵᱚᱱᱟ, ᱵᱮᱥ ᱨᱮᱵᱚᱱ ᱪᱚᱲᱟᱜᱼᱟ, ᱥᱚᱢᱟᱡᱽ ᱨᱮᱱᱟᱜ ᱢᱩᱠᱷᱭᱚ ᱥᱨᱳᱛ ᱨᱮᱵᱚᱱ ᱥᱟᱢᱤᱞ ᱫᱟᱲᱮᱭᱟᱜᱼᱟ᱾ ᱚᱱᱟ ᱠᱷᱟᱹᱛᱤᱨ ᱵᱚᱱ ᱚᱞᱚᱜ ᱠᱟᱱᱟ, ᱚᱱᱟ ᱠᱷᱚᱱ ᱵᱟᱹᱲᱛᱤ ᱫᱚ ᱦᱟᱸᱜ ᱪᱮᱫ ᱦᱚᱸ ᱵᱟᱝ᱾ ᱚᱱᱟ ᱠᱷᱟᱹᱛᱤᱨ ᱡᱩᱫᱤᱢ ᱚᱞᱚᱜ ᱠᱟᱱᱟ, ᱢᱟᱱᱮ ᱤᱱᱴᱟᱨᱵᱷᱤᱭᱩ ᱚᱠᱚᱭ ᱠᱚᱠᱚ ᱮᱢᱮᱜᱼᱟ ᱩᱱᱠᱩ ᱠᱚ ᱵᱟᱲᱟᱭᱟ᱾ ᱤᱧ ᱦᱚᱸ ᱠᱤᱪᱷᱩ ᱜᱟᱱ ᱤᱱᱴᱟᱨᱵᱷᱤᱭᱩ ᱠᱚᱫᱚᱧ ᱮᱢ ᱵᱟᱲᱟ ᱠᱟᱜ ᱜᱮᱭᱟ᱾ ᱥᱮᱱᱴᱟᱨ ᱯᱟᱲᱟᱜ ᱛᱟᱢᱟ 100 ᱠᱤᱞᱳᱢᱤᱴᱟᱨ ᱥᱟᱺᱜᱤᱧ ᱨᱮ, 200 ᱠᱤᱞᱳᱢᱤᱴᱟᱨ ᱥᱟᱺᱜᱤᱧ ᱨᱮ᱾ ᱤᱧ ᱵᱷᱚᱸᱡᱽ ᱫᱤᱥᱚᱢ ᱨᱤᱱᱤᱡ ᱠᱟᱹᱱᱟᱹᱧ᱾ ᱠᱤᱪᱷᱩ ᱜᱟᱱ ᱮᱠᱡᱟᱢ ᱤᱧ ᱮᱢ ᱞᱮᱜᱼᱟ, ᱦᱟᱭᱫᱨᱟᱵᱟᱫᱽ ᱥᱮᱱ ᱤᱧ ᱪᱟᱞᱟᱣ ᱞᱮᱱᱟ, ᱨᱮᱞᱣᱮ ᱮᱠᱡᱟᱢ ᱠᱚ᱾ ᱠᱤᱪᱷᱩ ᱜᱟᱱ ᱚᱱᱟ ᱵᱷᱩᱵᱚᱱᱮᱥᱚᱨ, ᱵᱤᱥᱟᱠᱷᱟᱯᱟᱴᱱᱟᱧ ᱪᱟᱞᱟᱣ ᱞᱮᱱᱟ, ᱠᱚᱞᱠᱟᱛᱟᱧ ᱪᱟᱞᱟᱣ ᱟᱠᱟᱱᱟ᱾ ᱱᱚᱜᱼᱚᱭ ᱱᱚᱝᱠᱟ ᱠᱤᱪᱷᱩ ᱜᱟᱱ ᱮᱠᱡᱟᱢ ᱠᱚᱧ ᱮᱢ ᱠᱟᱜᱼᱟ᱾ ᱠᱚᱞᱠᱟᱛᱟ ᱨᱤᱧ ᱮᱢ ᱠᱟᱜᱼᱟ, ᱦᱟᱭᱫᱨᱟᱵᱟᱫᱽ ᱨᱮ, ᱵᱤᱥᱟᱠᱷᱟᱯᱟᱴᱱᱟ ᱨᱮ, ᱛᱟᱨᱯᱚᱨᱮ ᱱᱚᱛᱮ ᱛᱟᱦᱮᱸᱭᱮᱱᱟ ᱟᱵᱚ ᱵᱷᱩᱵᱚᱱᱮᱥᱚᱨ ᱨᱮ, ᱛᱟᱨᱯᱚᱨᱮ ᱠᱚᱴᱚᱠ ᱨᱮ᱾ ᱛᱚ ᱱᱚᱜᱼᱚᱭ ᱱᱚᱝᱠᱟ ᱵᱟᱞᱮᱥᱚᱨ ᱨᱮ, ᱵᱟᱨᱤᱯᱚᱫᱟ ᱨᱮ, ᱦᱟᱱᱛᱮ ᱱᱟᱛᱮᱢ ᱪᱟᱞᱟᱜᱼᱟ᱾ ᱨᱮᱸᱜᱮᱡ ᱛᱮᱛᱟᱝ ᱢᱮᱱᱟᱜ ᱠᱟᱜᱼᱟ, ᱴᱟᱠᱟ ᱯᱩᱭᱥᱟᱹ ᱠᱷᱚᱨᱪᱚ ᱢᱮᱱᱟᱜ ᱠᱟᱜᱼᱟ, ᱵᱚᱥ ᱠᱚᱛᱮᱢ ᱪᱟᱞᱟᱜᱼᱟ, ᱯᱩᱭᱥᱟᱹ ᱮᱢ ᱦᱩᱭᱟᱢᱟ᱾ ᱨᱮᱞᱣᱮ ᱮᱠᱡᱟᱢ ᱨᱮ ᱴᱨᱮᱱ ᱛᱮᱢ ᱪᱟᱞᱟᱜ ᱠᱷᱟᱱ ᱯᱷᱨᱤ, ᱵᱟᱫ ᱵᱟᱹᱠᱤ ᱵᱚᱥ ᱠᱚᱛᱮᱢ ᱪᱟᱞᱟᱜ ᱠᱷᱟᱱ ᱢᱟ ᱯᱩᱭᱥᱟᱹ ᱮᱢ ᱦᱩᱭᱩᱜᱼᱟ᱾ ᱛᱚ ᱦᱟᱸᱰᱮ ᱱᱟᱰᱮ ᱪᱟᱞᱟᱣ ᱠᱟᱛᱮ, ᱜᱤᱛᱤᱡ ᱠᱟᱛᱮ, ᱛᱟᱦᱮᱸ ᱠᱟᱛᱮ ᱟᱢ ᱯᱚᱨᱤᱠᱠᱷᱟᱢ ᱮᱢᱟ, ᱨᱮᱸᱜᱮᱡ ᱱᱟᱪᱟᱨ ᱴᱟᱠᱟ ᱯᱩᱭᱥᱟᱹ ᱠᱷᱚᱨᱪᱚ ᱠᱟᱛᱮ᱾ ᱪᱮᱫ ᱟᱥᱟᱛᱮ? ᱵᱟᱝᱟ, ᱠᱟᱹᱴᱤᱡ ᱛᱟᱞᱟᱝ ᱤᱧ ᱪᱟᱹᱠᱨᱤᱧ ᱧᱟᱢᱟ, ᱪᱟᱹᱠᱨᱤ ᱧᱟᱢ ᱞᱮᱠᱷᱟᱱ ᱤᱧᱟᱹᱜ ᱡᱮ ᱯᱷᱟᱭᱱᱟᱱᱥᱤᱭᱟᱞ ᱠᱚᱱᱰᱤᱥᱚᱱ ᱚᱱᱟ ᱴᱷᱤᱠ ᱧᱚᱜ᱾ ᱢᱮᱱᱠᱷᱟᱱ ᱡᱩᱫᱤ ᱱᱚᱸᱰᱮᱱᱟᱜ ᱥᱤᱥᱴᱮᱢ ᱠᱷᱟᱨᱟᱯ ᱜᱮᱭᱟ, ᱱᱚᱸᱰᱮᱱᱤᱡ ᱥᱚᱨᱠᱟᱨᱮ ᱠᱷᱟᱨᱟᱯ ᱜᱮᱭᱟ, ᱱᱚᱸᱰᱮ ᱢᱟᱱᱮ ᱚᱞ ᱯᱟᱲᱦᱟᱣ ᱵᱟᱠᱷᱨᱟᱛᱮ ᱡᱟᱦᱟᱸᱭ ᱢᱟᱱᱮ ᱢᱤᱱᱤᱥᱴᱟᱨ ᱠᱚ ᱫᱚᱦᱚ ᱠᱟᱫᱮᱭᱟ, ᱚᱞ ᱯᱟᱲᱦᱟᱣ ᱢᱟᱱᱮ ᱮᱡᱩᱠᱮᱥᱚᱱ ᱢᱤᱱᱤᱥᱴᱟᱨ, ᱩᱱᱤᱜᱮ ᱡᱩᱫᱤ ᱠᱚᱨᱚᱯᱴ ᱜᱮᱭᱟᱭ, ᱛᱚᱵᱮ ᱫᱚ ᱱᱚᱰᱮ ᱚᱞ ᱯᱟᱲᱦᱟᱣ ᱠᱟᱛᱮ ᱪᱮᱫ ᱦᱩᱭᱩᱜᱼᱟ? ᱪᱟᱹᱠᱨᱤ ᱵᱟᱢ ᱧᱟᱢ ᱫᱟᱲᱮᱭᱟᱜᱼᱟ, ᱡᱤᱵᱚᱱ ᱨᱮ ᱵᱟᱢ ᱧᱟᱢ ᱫᱟᱲᱮᱭᱟᱜᱼᱟ᱾ ᱱᱚᱰᱮ ᱢᱟ ᱴᱟᱠᱟ ᱯᱩᱭᱥᱟᱹ ᱡᱚᱢ ᱵᱟᱠᱷᱨᱟ ᱡᱚᱛᱚ ᱦᱚᱲ ᱯᱩᱨᱟᱹ ᱵᱮᱥ, ᱢᱟᱱᱮ ᱥᱤᱥᱴᱮᱢ ᱠᱟᱹᱢᱤ ᱜᱮ ᱵᱟᱝᱟ, ᱥᱤᱥᱴᱮᱢ ᱫᱚ ᱵᱷᱟᱲ ᱢᱮ ᱡᱟᱭ, ᱡᱟᱦᱟᱸᱭᱮᱱ ᱜᱮ, ᱡᱚᱛᱚ ᱠᱚᱨᱚᱯᱴ ᱦᱚᱲ ᱠᱚ ᱢᱟᱱᱮ ᱦᱮᱱᱟᱜ ᱠᱚᱣᱟ᱾ ᱪᱮᱫ ᱠᱚ ᱞᱟᱹᱭᱮᱜᱼᱟ ᱪᱮᱫ ᱵᱟᱝ ᱟᱠᱚ ᱵᱟᱠᱚ ᱴᱷᱤᱠ ᱟᱠᱟᱫᱼᱟ᱾ ᱨᱤᱥᱮᱱᱴᱞᱤ ᱱᱤᱴ ᱯᱮᱯᱟᱨ ᱞᱤᱠ ᱞᱮᱱᱟ, ᱟᱨ ᱛᱮᱦᱮᱧ ᱜᱟᱯᱟ SSC GD ᱨᱮᱱᱟᱜ ᱯᱮᱯᱟᱨ ᱞᱤᱠ ᱠᱟᱱᱟ, ᱚᱱᱟ ᱠᱟᱹᱴᱤᱡ ᱤᱧ ᱧᱮᱞ ᱦᱚᱪᱚ ᱯᱮ ᱛᱟᱵᱚᱱᱟ, ᱚᱠᱟ ᱞᱮᱠᱟ ᱥᱴᱩᱰᱮᱱᱴ ᱠᱚᱠᱚ ᱨᱟᱹᱜᱤ ᱪᱟᱵᱟᱭᱮᱱᱟ, ᱯᱩᱨᱟᱹ ᱠᱚ ᱨᱟᱹᱜᱤ ᱪᱟᱵᱟᱭᱮᱱᱟ, ᱚᱱᱟ ᱠᱚᱢᱯᱤᱭᱩᱴᱟᱨ ᱠᱚᱠᱚ ᱫᱟᱞ ᱨᱟᱹᱯᱩᱫ ᱪᱟᱵᱟ ᱠᱮᱫᱟ᱾ ᱢᱟᱱᱮ ᱪᱮᱫ ᱠᱷᱟᱹᱛᱤᱨ ᱱᱚᱝᱠᱟ ᱜᱷᱚᱴᱚᱱᱟ ᱜᱷᱚᱴᱟᱜ ᱠᱟᱱᱟ, ᱤᱧ ᱞᱟᱹᱭ ᱟᱯᱮ ᱠᱟᱱ ᱛᱟᱵᱚᱱᱟ᱾ ᱱᱤᱴ ᱯᱮᱯᱟᱨ ᱞᱤᱠ ᱮᱱᱟ, ᱰᱚᱠᱴᱚᱨ ᱡᱟᱦᱟᱸ ᱛᱤᱱᱟᱹᱜ ᱦᱚᱲ ᱠᱚ ᱠᱩᱠᱢᱩ ᱞᱮᱜᱼᱟ, ᱚᱱᱟ ᱵᱷᱟᱸᱜᱚᱲᱮᱱ ᱛᱟᱠᱚᱣᱟ᱾ 17 ᱞᱳᱠ ᱜᱤᱫᱽᱨᱟᱹ ᱢᱟᱠᱚ ᱜᱚᱡ ᱮᱱᱟ, ᱯᱟᱹᱥᱤᱭᱮᱱᱟ ᱠᱚ, ᱥᱩᱭᱥᱟᱭᱤᱰ ᱠᱮᱜᱼᱟ ᱠᱚ, ᱯᱟᱹᱥᱤᱭᱮᱱᱟ ᱠᱚ, ᱵᱤᱥ ᱠᱚᱠᱚ ᱧᱩ ᱠᱮᱜᱼᱟ᱾ ᱪᱮᱫ ᱮᱢ ᱢᱮᱛᱟ ᱠᱚᱣᱟ? ᱢᱟᱱᱮ ᱩᱱᱠᱩ ᱚᱠᱚᱭ ᱠᱚ ᱜᱚᱡ ᱮᱱᱟ, ᱩᱱᱠᱩ ᱪᱮᱫ ᱮᱢ ᱢᱮᱱ ᱫᱟᱲᱮᱭᱟᱠᱚᱣᱟ ᱥᱮ ᱱᱟᱹᱠᱩᱢ ᱢᱮᱱ ᱫᱟᱲᱮᱭᱟᱠᱚᱣᱟ? ᱱᱟᱹᱠᱩ ᱢᱟ ᱟᱨᱟᱢ ᱥᱮᱠᱚ ᱫᱩᱲᱩᱵ ᱟᱠᱟᱱᱟ, ᱱᱤᱨᱤᱦᱚ ᱦᱚᱲ ᱠᱚ ᱜᱚᱡ ᱡᱚᱝᱟᱜ ᱠᱟᱱᱟ᱾ ᱛᱚ ᱚᱱᱮ ᱱᱤᱴ ᱯᱮᱯᱟᱨ ᱞᱤᱠ ᱮᱱᱟ, ᱤᱱᱟᱹ ᱯᱚᱨᱮ ᱫᱟᱹᱵᱤ ᱥᱮᱴᱮᱨ ᱮᱱᱟ ᱦᱟᱱᱛᱮ ᱱᱟᱛᱮ ᱠᱷᱚᱡ, ᱵᱤᱨᱳᱫᱷᱤ ᱫᱚᱞ ᱯᱟᱦᱴᱟ ᱠᱷᱚᱡ ᱟᱨ ᱵᱟᱝ ᱥᱴᱩᱰᱮᱱᱴ ᱠᱚᱠᱚ ᱯᱨᱚᱴᱮᱥᱴ ᱠᱮᱜᱼᱟ, ᱞᱟᱹᱭ ᱠᱮᱜᱼᱟ ᱠᱚ ᱚᱠᱚᱭ ᱡᱟᱦᱟᱸ ᱮᱡᱩᱠᱮᱥᱚᱱ ᱢᱤᱱᱤᱥᱴᱟᱨ ᱦᱮᱱᱟᱭ ᱩᱱᱤ ᱨᱤᱡᱟᱭᱤᱱ ᱮᱢ ᱢᱮ, ᱞᱟᱡᱟᱣ ᱥᱚᱨᱚᱢ ᱵᱟᱹᱱᱩᱜ ᱛᱟᱢᱟ, ᱨᱤᱡᱟᱭᱤᱱ ᱵᱟᱢ ᱮᱢ ᱢᱮ᱾ ᱟᱢ ᱪᱮᱫᱟᱜ ᱵᱟᱢ ᱯᱟᱹᱛᱭᱟᱹᱜ ᱠᱟᱱᱟ ᱤᱧ ᱵᱟᱹᱧ ᱠᱟᱹᱢᱤ ᱫᱟᱲᱮᱭᱟᱜ ᱠᱟᱱᱟ, ᱥᱤᱥᱴᱮᱢ ᱵᱟᱹᱧ ᱴᱷᱤᱠ ᱫᱟᱲᱮᱭᱟᱜ ᱠᱟᱱᱟ, ᱤᱧ ᱫᱟᱨᱟᱭ ᱛᱮ ᱱᱚᱣᱟ ᱵᱟᱭ ᱦᱩᱭᱩᱜᱼᱟ, ᱵᱟᱨ ᱵᱟᱨ ᱞᱤᱠ ᱦᱩᱭᱩᱜ ᱠᱟᱱᱟ, ᱮᱱᱛᱮ ᱨᱮᱦᱚᱸ ᱨᱤᱡᱟᱭᱤᱱ ᱵᱟᱢ ᱮᱢᱮᱜᱼᱟ? ᱛᱤᱱᱟᱹᱜ ᱰᱷᱤᱴᱟᱹ ᱥᱚᱨᱠᱟᱨ ᱠᱟᱱᱟᱢ ᱟᱢ ᱫᱮᱭᱟ, ᱞᱟᱡᱟᱣ ᱥᱚᱨᱚᱢ ᱵᱟᱹᱱᱩᱜ ᱛᱟᱢᱟ, ᱮᱱᱛᱮ ᱨᱮᱦᱚᱸ ᱨᱤᱡᱟᱭᱤᱱ ᱜᱮ ᱵᱟᱝ᱾ ᱟᱨᱦᱚᱸ ᱪᱮᱫ ᱮ ᱞᱟᱹᱭ ᱠᱮᱜᱼᱟ? ᱟᱪᱪᱷᱟ ᱴᱷᱤᱠ ᱜᱮᱭᱟ, ᱟᱨ ᱫᱩᱥᱨᱟᱹ ᱫᱷᱟᱣ ᱨᱮᱫᱚ ᱵᱟᱝ ᱦᱩᱭᱩᱜᱼᱟ, ᱚᱠᱚᱭ ᱠᱚ ᱦᱟᱸᱜ ᱠᱚ ᱞᱤᱠ ᱠᱟᱜᱼᱟ ᱩᱱᱠᱩ ᱫᱚᱞᱮ ᱥᱟᱵ ᱠᱚᱣᱟ, ᱟᱨ ᱠᱚᱢᱯᱤᱭᱩᱴᱟᱨ ᱵᱮᱥᱰ ᱮᱠᱡᱟᱢ ᱦᱩᱭᱩᱜᱼᱟ, ᱚᱱᱠᱟ ᱠᱚ ᱞᱟᱹᱭ ᱠᱮᱜᱼᱟ᱾ ᱠᱚᱢᱯᱤᱭᱩᱴᱟᱨ ᱵᱮᱥᱰ ᱮᱠᱡᱟᱢ, ᱭᱟ ᱠᱚᱢᱯᱤᱭᱩᱴᱟᱨ ᱵᱮᱥᱰ ᱮᱠᱡᱟᱢ ᱦᱚᱸᱞᱮ ᱮᱢ ᱠᱟᱜᱼᱟ ᱟᱹᱰᱤ ᱜᱟᱱ, ᱚᱱᱟ ᱨᱮᱱᱟᱜ ᱪᱮᱫ ᱦᱩᱭᱩᱜ ᱠᱟᱱᱟ ᱚᱱᱟ ᱦᱚᱸ ᱵᱷᱟᱹᱜᱤ ᱴᱷᱤᱠ ᱞᱮ ᱵᱟᱲᱟᱭᱟ᱾ ᱠᱚᱢᱯᱤᱭᱩᱴᱟᱨ ᱵᱮᱥᱰ ᱮᱠᱡᱟᱢ ᱚᱱᱟ ᱦᱩᱭᱩᱜ SSC GD ᱡᱟᱦᱟᱸ ᱮᱠᱡᱟᱢ ᱦᱩᱭᱱᱟ ᱚᱱᱟ ᱫᱚ ᱠᱚᱢᱯᱤᱭᱩᱴᱟᱨ ᱵᱮᱥᱰ ᱮᱠᱡᱟᱢ ᱠᱟᱱᱟ, ᱚᱱᱟ ᱠᱷᱟᱹᱛᱤᱨ ᱛᱮ ᱠᱚᱢᱯᱤᱭᱩᱴᱟᱨ ᱢᱟᱠᱚ ᱫᱟᱞ ᱨᱟᱹᱯᱩᱫᱮᱫ᱾ ᱠᱚᱢᱯᱤᱭᱩᱴᱟᱨ ᱮᱠᱡᱟᱢ ᱥᱮᱱᱴᱟᱨ ᱮᱢ ᱪᱟᱞᱟᱣ ᱠᱚᱜᱼᱟ, ᱥᱮᱱᱴᱟᱨ ᱠᱚ ᱯᱚᱠᱟᱣ ᱠᱟᱜᱼᱟ ᱦᱟᱸᱰᱮ ᱱᱟᱰᱮ ᱜᱚᱴᱟ, ᱦᱟᱸᱰᱮ ᱠᱚᱢᱯᱤᱭᱩᱴᱟᱨ ᱵᱟᱝ ᱪᱟᱹᱞᱩᱜᱼᱟ᱾ ᱚᱠᱚᱭ ᱠᱚᱠᱚ ᱮᱢ ᱵᱟᱲᱟᱭᱮᱫᱼᱟ, ᱤᱱᱴᱟᱨᱵᱷᱤᱭᱩ ᱠᱚ ᱮᱢ ᱵᱟᱲᱟ ᱠᱟᱜᱼᱟ ᱠᱚ, ᱩᱱᱠᱩ ᱠᱚ ᱵᱟᱲᱟᱭᱟ ᱠᱚᱢᱯᱤᱭᱩᱴᱟᱨ ᱵᱮᱥᱰ᱾ ᱫᱩᱲᱩᱵ ᱠᱚᱜᱼᱟᱢ ᱱᱟᱰᱮ, ᱢᱟᱣᱩᱥ ᱵᱟᱭ ᱠᱟᱹᱢᱤᱭᱟ, ᱵᱟᱠᱷᱟᱡ CPU ᱵᱟᱭ ᱠᱟᱹᱢᱤᱭᱟ, ᱵᱟᱠᱷᱟᱡ ᱫᱷᱚᱯ ᱫᱷᱚᱯᱚᱜ ᱛᱟᱢᱟ, ᱵᱟᱠᱷᱟᱡ ᱥᱠᱨᱤᱱ ᱜᱮ ᱵᱟᱝ ᱳᱯᱮᱱᱚᱜ ᱛᱟᱢᱟ᱾ ᱛᱚ ᱩᱱᱤ ᱜᱤᱫᱽᱨᱟᱹ ᱪᱮᱫ ᱮ ᱪᱤᱠᱟᱹᱭᱟ? ᱦᱟᱦᱟᱲᱟ ᱵᱟᱯᱮ ᱵᱩᱡᱷᱟᱹᱣᱮᱫᱼᱟ? ᱚᱱᱟ ᱠᱚᱨᱚᱯᱴ ᱥᱤᱥᱴᱮᱢ ᱠᱷᱟᱹᱛᱤᱨ᱾ ᱭᱟ, ᱟᱢ ᱫᱚ ᱡᱟᱦᱟᱸ ᱨᱮ ᱠᱚᱢᱯᱤᱭᱩᱴᱟᱨ ᱢᱮᱱᱟᱜᱼᱟ, ᱚᱸᱰᱮ ᱥᱮᱱᱴᱟᱨ ᱢᱮ, ᱟᱨ ᱡᱩᱫᱤ ᱚᱸᱰᱮᱢ ᱥᱮᱱᱴᱟᱨ, ᱚᱱᱟ ᱠᱚᱢᱯᱤᱭᱩᱴᱟᱨ ᱫᱚ ᱢᱟᱲᱟᱝ ᱨᱮᱫᱚ ᱵᱟᱯᱮ ᱪᱮᱠᱟ, ᱱᱚᱣᱟ ᱴᱷᱤᱠ ᱟᱪᱷᱮ ᱠᱷᱟᱨᱟᱯ ᱜᱮᱭᱟ, ᱵᱮᱥ ᱵᱮᱥ ᱠᱚᱢᱯᱤᱭᱩᱴᱟᱨ ᱫᱚᱦᱚᱭ ᱯᱮ᱾ ᱵᱟᱝᱟ, ᱚᱱᱟ ᱫᱚ ᱚᱱᱟ ᱠᱷᱟᱨᱟᱯ ᱠᱚᱢᱯᱤᱭᱩᱴᱟᱨ ᱨᱮᱠᱚ ᱫᱩᱲᱩᱵᱼᱟ᱾ ᱱᱟᱸᱰᱮ ᱫᱚ ᱪᱟᱹᱞᱩ ᱜᱮ ᱵᱟᱝ ᱪᱟᱹᱞᱩᱜᱼᱟ, ᱫᱤᱱ ᱥᱟᱨᱟ ᱚᱛᱟ ᱵᱟᱲᱟᱭ ᱢᱮ, ᱤᱭᱟᱹ ᱵᱟᱲᱟᱭ ᱢᱮ᱾ ᱟᱨ ᱚᱱᱟ ᱠᱚᱢᱯᱤᱭᱩᱴᱟᱨ ᱠᱚ, ᱡᱟᱦᱟᱸ ᱠᱚᱢᱯᱤᱭᱩᱴᱟᱨ ᱠᱚᱨᱮᱢ ᱫᱩᱲᱩᱵᱼᱟ, ᱚᱱᱟ ᱠᱚᱢᱯᱤᱭᱩᱴᱟᱨ ᱠᱚᱨᱮᱱᱟᱜ ᱫᱟᱢ ᱫᱚ ᱯᱟᱞᱮ 10,000, 5,000, ᱚᱱᱮ ᱚᱱᱠᱟ, ᱯᱩᱨᱟᱹ ᱞᱳ ᱠᱳᱣᱟᱞᱤᱴᱤ ᱠᱚᱢᱯᱤᱭᱩᱴᱟᱨ᱾ ᱚᱱᱮ ᱚᱱᱟ ᱠᱚᱢᱯᱤᱭᱩᱴᱟᱨ ᱛᱮ ᱯᱚᱨᱤᱠᱠᱷᱟᱢ ᱮᱢᱟ᱾ ᱚᱱᱟ ᱠᱷᱟᱹᱛᱤᱨ ᱯᱟᱞᱮ ᱠᱚᱢᱯᱤᱭᱩᱴᱟᱨ ᱠᱚ ᱵᱟᱝ ᱪᱟᱹᱞᱩ ᱞᱮᱱᱟ, ᱟᱨ ᱵᱟᱝ ᱯᱮᱯᱟᱨ ᱠᱚ ᱱᱚᱣᱟ ᱨᱮᱦᱚᱸ ᱞᱤᱠ ᱞᱮᱱᱟ ᱯᱟᱞᱮ, ᱚᱱᱟ ᱠᱷᱟᱹᱛᱤᱨ ᱥᱴᱩᱰᱮᱱᱴ ᱠᱚᱠᱚ ᱨᱟᱹᱜᱤᱭᱮᱱ ᱛᱮ ᱫᱟᱞ ᱨᱟᱹᱯᱩᱫ ᱪᱟᱵᱟ ᱠᱮᱜᱼᱟ ᱠᱚ ᱚᱱᱟ ᱠᱚᱢᱯᱤᱭᱩᱴᱟᱨ ᱠᱚ, ᱠᱚᱢᱯᱤᱭᱩᱴᱟᱨ ᱡᱷᱚᱛᱚ᱾ ᱪᱮᱫ ᱮᱢ ᱢᱮᱛᱟ ᱠᱚᱣᱟ? ᱥᱤᱥᱴᱮᱢ ᱨᱮᱱ ᱦᱚᱲᱮᱢ ᱢᱮᱛᱟ ᱠᱚᱣᱟ ᱥᱮ ᱱᱩᱠᱩ ᱥᱚᱨᱠᱟᱨᱮᱢ ᱠᱩᱥᱪᱮᱱ? ᱥᱚᱨᱠᱟᱨ ᱠᱩᱥᱪᱮᱱ ᱛᱮ ᱟᱹᱰᱤ ᱢᱟᱨᱟᱝ ᱮᱴᱠᱮᱴᱚᱬᱮ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ᱾ ᱥᱚᱨᱠᱟᱨ ᱡᱩᱫᱤ ᱱᱚᱰᱮᱢ ᱠᱩᱥᱪᱮᱱ ᱮ ᱠᱟᱱᱟ, ᱥᱳᱥᱟᱞ ᱢᱤᱰᱤᱭᱟ ᱛᱮᱢ ᱠᱩᱥᱪᱮᱱ ᱮ ᱠᱟᱱᱟ, ᱟᱢᱟᱜ ᱟᱠᱟᱣᱩᱱᱴ ᱮ ᱵᱮᱱ ᱮᱜᱼᱟᱭ᱾ ᱱᱚᱝᱠᱟ ᱡᱩᱫᱤ ᱥᱟᱢᱱᱟ ᱨᱮ ᱪᱟᱞᱟᱣ ᱠᱟᱛᱮᱢ ᱠᱩᱥᱪᱮᱱ ᱮᱭᱟ, ᱛᱚᱵᱮ ᱫᱚ ᱦᱟᱱᱮ ᱞᱟᱴᱷᱤ ᱪᱟᱨᱡᱽ ᱮᱢ ᱯᱟᱲᱟᱣᱟ᱾ ᱢᱟ, ᱠᱩᱞᱤ ᱦᱚᱸ ᱵᱟᱢ ᱫᱟᱲᱮᱭᱟᱜᱼᱟ᱾ ᱩᱱᱤ ᱪᱮᱫ ᱮ ᱪᱤᱠᱟᱹᱭᱟ, ᱩᱱᱤ ᱪᱤᱠᱟᱹ ᱦᱚᱪᱚᱱᱟ᱾ ᱩᱱᱤ ᱡᱩᱫᱤ ᱟᱢᱮᱢ ᱠᱩᱞᱤᱭᱮ ᱠᱟᱱᱟ, ᱞᱟᱴᱷᱤ ᱪᱟᱨᱡᱽ ᱮᱢ ᱯᱟᱲᱟᱜᱼᱟ᱾ ᱚᱠᱟ ᱞᱮᱠᱟᱱ ᱥᱤᱥᱴᱮᱢ, ᱚᱠᱟ ᱞᱮᱠᱟ ᱵᱷᱟᱨᱚᱛ ᱫᱤᱥᱚᱢ ᱭᱟ ᱱᱚᱰᱮ ᱫᱚ? ᱪᱮᱫ ᱥᱤᱥᱴᱮᱢ ᱪᱟᱹᱞᱩ ᱟᱠᱟᱱᱟ? ᱛᱚ ᱱᱚᱜᱼᱚ ᱱᱚᱝᱠᱟ᱾ ᱚᱱᱟ ᱠᱷᱟᱹᱛᱤᱨ ᱤᱧ ᱞᱟᱹᱭᱮᱫᱼᱟ, ᱡᱟᱦᱟᱸ ᱛᱤᱱᱟᱹᱜ ᱜᱮ ᱥᱴᱩᱰᱮᱱᱴ ᱠᱚ ᱢᱮᱱᱟᱜ ᱯᱮ ᱛᱟᱵᱚᱱᱟ, ᱚᱞᱚᱜ ᱠᱟᱱᱟ ᱯᱮ, ᱛᱚ ᱚᱞᱚᱜ ᱛᱟᱵᱚᱱ ᱯᱮ, ᱢᱟᱭᱤᱱᱰ ᱥᱮᱴ ᱛᱟᱵᱚᱱ ᱯᱮ, ᱤᱧ ᱫᱩᱧ ᱵᱮᱯᱟᱨᱟ, ᱵᱤᱡᱽᱱᱮᱥ ᱤᱧ ᱪᱤᱠᱟᱹᱧ, ᱟᱹᱰᱤ ᱜᱟᱱ ᱯᱷᱤᱞᱰ ᱢᱮᱱᱟᱜ ᱟᱠᱟᱫᱼᱟ᱾ ᱟᱨ ᱡᱩᱫᱤ ᱪᱟᱹᱠᱨᱤ ᱠᱟᱛᱷᱟ ᱯᱮ ᱩᱭᱦᱟᱹᱨᱮᱫᱼᱟ, ᱛᱚ ᱠᱚᱨᱚᱯᱴ ᱥᱤᱥᱴᱮᱢ ᱨᱮ ᱡᱩᱫᱤ ᱢᱮᱥᱟᱜ ᱥᱟᱱᱟᱭᱮᱫ ᱯᱮᱭᱟ, ᱛᱚᱵᱮ ᱫᱚ ᱪᱟᱹᱠᱨᱤ ᱯᱮ᱾ ᱥᱤᱥᱴᱮᱢ ᱠᱚᱨᱚᱯᱴ ᱜᱮᱭᱟ ᱥᱮ᱾ ᱱᱚᱰᱮ ᱢᱟ SSC GD paper ᱞᱤᱠᱚᱜ ᱠᱟᱱᱟ, ᱱᱤᱴ ᱢᱟ ᱟᱹᱰᱤ ᱢᱟᱨᱟᱝ ᱮᱠᱡᱟᱢ ᱠᱟᱱᱟ, ᱱᱚᱣᱟ ᱠᱚ ᱮᱠᱡᱟᱢ ᱯᱮᱯᱟᱨ ᱞᱤᱠᱚᱜ ᱠᱟᱱᱟ, ᱥᱤᱥᱴᱮᱢ ᱜᱮ ᱴᱷᱤᱠ ᱵᱟᱹᱱᱩᱜᱼᱟ᱾ ᱟᱨ ᱡᱩᱫᱤ ᱮᱱᱛᱮ ᱨᱮᱦᱚᱸ ᱚᱱᱟ ᱯᱟᱹᱪᱷᱞᱟᱹ ᱨᱮᱯᱮ ᱠᱩᱫᱟᱹᱣ ᱠᱷᱟᱱ ᱫᱚ ᱴᱷᱤᱠ ᱜᱮᱭᱟ, ᱚᱱᱟ ᱠᱚᱨᱚᱯᱴ ᱥᱤᱥᱴᱮᱢ ᱨᱮ ᱢᱮᱥᱟᱜ ᱛᱟᱵᱚᱱ ᱯᱮ᱾ ᱛᱚ ᱚᱱᱟ ᱠᱷᱟᱹᱛᱤᱨ ᱱᱮᱛᱟᱨ ᱫᱚ ᱢᱟᱭᱤᱱᱰ ᱨᱮ ᱱᱚᱝᱠᱟ ᱥᱮᱴ ᱫᱚᱨᱠᱟᱨ, ᱚᱞ ᱯᱟᱲᱦᱟᱣ ᱱᱤ ᱵᱟᱥ, ᱜᱟᱨᱰᱤᱭᱟᱱ ᱠᱚ ᱥᱮᱴ ᱫᱚᱨᱠᱟᱨ, ᱡᱟᱦᱟᱱᱟᱜ ᱜᱮ ᱵᱮᱯᱟᱨ ᱛᱤᱸᱜᱩᱣᱟᱭ ᱢᱮ, ᱟᱨ ᱵᱟᱠᱷᱟᱡ ᱫᱚ ᱡᱟᱦᱟᱱᱟᱜ ᱵᱤᱡᱽᱱᱮᱥ ᱨᱮ ᱵᱟᱥ, ᱟᱢ ᱫᱚ ᱵᱤᱡᱽᱱᱮᱥ ᱢᱮ, ᱱᱚᱣᱟ ᱵᱤᱡᱽᱱᱮᱥ ᱦᱚᱸ ᱦᱩᱰᱤᱧ ᱦᱩᱰᱤᱧ ᱠᱷᱚᱡ ᱢᱟᱨᱟᱝ᱾ ᱟᱨ ᱡᱩᱫᱤ ᱚᱱᱟ ᱪᱟᱹᱠᱨᱤ ᱟᱥᱟ ᱨᱮᱵᱚᱱ ᱛᱟᱦᱮᱸ ᱠᱚᱜᱼᱟ, ᱪᱟᱹᱠᱨᱤ ᱚᱠᱟ ᱞᱮᱠᱟ ᱯᱳᱥᱴ ᱨᱮ 10ᱴᱤ ᱯᱳᱥᱴ ᱛᱟᱦᱮᱱᱟ, ᱯᱚᱠᱟᱭᱮᱫᱼᱟ ᱠᱚ ᱚᱸᱰᱮ 1000ᱴᱤ ᱜᱤᱫᱽᱨᱟᱹ, 1000ᱴᱤ ᱜᱤᱫᱽᱨᱟᱹ ᱤᱱᱴᱟᱨᱵᱷᱤᱭᱩ ᱠᱚ ᱮᱢᱮᱜᱼᱟ᱾ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱮᱠᱡᱟᱢ ᱦᱩᱭᱩᱜ ᱠᱟᱱᱟ, ᱟᱹᱰᱤᱜᱟᱱ ᱤᱧ ᱦᱚᱸ ᱚᱱᱠᱟ ᱚᱱᱟ ᱜᱮᱴ ᱮᱠᱡᱟᱢ ᱠᱚᱦᱚᱸᱧ ᱮᱢ ᱵᱟᱲᱟ ᱠᱟᱜᱼᱟ᱾ ᱚᱱᱟᱨᱮ ᱯᱷᱤ ᱜᱮ ᱞᱟᱜᱟᱜᱼᱟ 1000, ST ᱜᱤᱫᱽᱨᱟᱹ ᱠᱚᱜᱮ ᱢᱟᱲᱟᱝ ᱫᱚ 700-800 ᱠᱚ ᱦᱟᱛᱟᱣ ᱛᱟᱦᱮᱸᱫ, ᱱᱮᱛᱟᱨ ᱫᱚ 1000 ᱴᱟᱠᱟ ᱠᱚ ᱦᱟᱛᱟᱣᱮᱫᱼᱟ, 1500 ᱴᱟᱠᱟ ᱡᱮᱱᱟᱨᱮᱞ ᱠᱚᱣᱟᱜ ᱠᱚ ᱦᱟᱛᱟᱣᱮᱫᱼᱟ᱾ ᱛᱚ ᱵᱷᱟᱹᱵᱤᱭ ᱢᱮ, ᱢᱤᱢᱤᱫ ᱦᱟᱡᱟᱨ ᱡᱩᱫᱤ ᱠᱟᱞᱮᱠᱥᱚᱱ ᱟᱠᱚ ᱜᱮᱴ ᱮᱠᱡᱟᱢ ᱨᱮ, ᱠᱟᱛᱷᱟ ᱨᱤᱧ ᱞᱟᱹᱭᱮᱫᱼᱟ, ᱩᱱᱟᱹᱜ ᱰᱷᱮᱨ ᱜᱤᱫᱽᱨᱟᱹ ᱦᱮᱱᱟᱜ ᱠᱚᱣᱟ, ST ᱜᱤᱫᱽᱨᱟᱹ ᱦᱚᱸ ᱟᱹᱰᱤ ᱜᱟᱱ ᱠᱚ ᱯᱚᱠᱟᱭᱮᱫ ᱜᱮᱭᱟ᱾ ᱛᱤᱱᱟᱹᱜ ᱰᱷᱮᱨ ᱴᱟᱠᱟ ᱠᱚ ᱠᱟᱞᱮᱠᱴ ᱠᱮᱜᱼᱟ, ᱴᱳᱴᱟᱞ ᱮᱢᱟᱣᱩᱱᱴ ᱛᱤᱱᱟᱹᱜ ᱠᱚ ᱠᱟᱞᱮᱠᱴ ᱠᱮᱜᱼᱟ ᱡᱮᱱᱟᱨᱮᱞ ST ᱢᱮᱥᱟ ᱠᱟᱛᱮ? ᱜᱮᱴ ᱮᱠᱡᱟᱢ ᱨᱮ ᱡᱟᱦᱟᱸᱭ ᱠᱚᱠᱚ ᱥᱤᱞᱮᱠᱥᱚᱱᱚᱜᱼᱟ, ᱩᱱᱠᱩ ᱥᱤᱞᱮᱠᱥᱚᱱ ᱠᱟᱛᱮ ᱚᱱᱮ ᱡᱟᱦᱟᱸ ᱛᱤᱱᱟᱹᱜ ᱯᱷᱚᱨᱢ ᱯᱷᱤᱞᱟᱯ ᱡᱚᱠᱷᱚᱱ ᱠᱚ ᱠᱟᱞᱮᱠᱴ ᱠᱟᱜ ᱫᱚ ᱢᱚᱱᱤ, ᱚᱱᱟ ᱢᱚᱱᱤ ᱛᱮᱜᱮ ᱱᱩᱠᱩᱣᱟᱜ ᱪᱟᱹᱠᱨᱤ ᱫᱚᱨᱢᱟ ᱫᱚ ᱦᱩᱭᱩᱜᱼᱟ, ᱟᱨᱦᱚᱸ ᱵᱚᱨᱚᱝ ᱵᱟᱹᱲᱛᱤᱜᱼᱟ᱾ ᱱᱩᱠᱩ ᱫᱚ ᱮᱴᱟᱜ ᱯᱷᱚᱱᱰ ᱠᱷᱚᱡ ᱫᱚ ᱪᱟᱹᱠᱨᱤ ᱯᱩᱭᱥᱟᱹ ᱫᱚ ᱵᱟᱠᱚ ᱮᱢᱟ, ᱚᱱᱟ ᱯᱷᱚᱨᱢ ᱯᱷᱤᱞᱟᱯ ᱠᱷᱚᱡ ᱜᱮ ᱚᱱᱟ ᱯᱩᱭᱥᱟᱹ ᱜᱮᱠᱚ ᱮᱢᱚᱜ ᱠᱟᱱᱟ᱾ ᱡᱟᱦᱟᱱᱟᱜ ᱜᱮ ᱧᱮᱞ ᱯᱮ, ᱡᱟᱦᱟᱱ ᱮᱠᱡᱟᱢ ᱨᱮᱜᱮ ᱯᱷᱚᱨᱢ ᱯᱷᱤᱞᱟᱯ ᱢᱤᱫᱴᱟᱝ ᱛᱟᱦᱮᱱ ᱠᱟᱱᱟ, ᱢᱤᱫᱴᱟᱝ ᱮᱢᱟᱣᱩᱱᱴ ᱛᱟᱦᱮᱱ ᱠᱟᱱᱟ, ᱱᱤᱱᱟᱹᱜ ᱯᱚᱭᱥᱟ ᱛᱮ ᱯᱷᱚᱨᱢ ᱯᱷᱤᱞᱟᱯ ᱦᱩᱭᱩᱜᱼᱟ᱾ ᱞᱟᱠᱷ ᱞᱟᱠᱷ ᱠᱳᱴᱤ ᱠᱳᱴᱤ ᱜᱤᱫᱽᱨᱟᱹ ᱠᱚ ᱯᱷᱚᱨᱢ ᱠᱚ ᱯᱷᱤᱞᱟᱯ ᱮᱫᱟ᱾ ᱤᱱᱟᱹ ᱛᱟᱭᱚᱢ ᱚᱱᱟ ᱯᱚᱭᱥᱟ ᱠᱚ ᱫᱚᱦᱚ ᱠᱮᱜᱼᱟ, ᱚᱱᱮ ᱚᱱᱟ ᱯᱚᱭᱥᱟ ᱠᱷᱚᱡ ᱜᱮ ᱡᱟᱦᱟᱸᱭ ᱠᱚᱠᱚ ᱪᱟᱹᱠᱨᱤ ᱠᱚ ᱮᱢᱟᱜ ᱠᱚᱣᱟ, ᱩᱱᱠᱩ ᱚᱱᱟ ᱛᱮᱜᱮ ᱠᱚ ᱮᱢᱟᱜ ᱠᱚᱣᱟ ᱫᱚᱨᱢᱟ ᱫᱚ᱾ ᱵᱟᱥ, ᱦᱩᱭᱱᱟ᱾ ᱟᱫᱚ ᱮᱠᱥᱴᱨᱟ ᱯᱚᱭᱥᱟ ᱫᱚ ᱵᱟᱝ᱾ ᱚᱱᱟ ᱠᱷᱟᱹᱛᱤᱨ ᱯᱷᱚᱨᱢ ᱯᱷᱤᱞᱟᱯ ᱨᱮ ᱱᱚᱝᱠᱟ ᱜᱷᱚᱴᱟᱞᱟ ᱠᱚᱫᱚ ᱦᱩᱭᱩᱜ ᱠᱟᱱᱟ᱾ ᱱᱤᱱᱟᱹᱜ ᱯᱩᱭᱥᱟᱹ ᱠᱚ ᱟᱫᱟᱭᱮᱜᱼᱟ, ᱤᱱᱟᱹ ᱛᱟᱭᱚᱢ ᱢᱩᱪᱟᱹᱫ ᱨᱮ ᱯᱮᱯᱟᱨ ᱠᱚ ᱞᱤᱠ ᱜᱚᱫ ᱠᱟᱜ ᱠᱟᱱᱟ, ᱵᱟᱥ, ᱮᱠᱡᱟᱢ ᱠᱮᱱᱥᱮᱞ᱾ ᱪᱟᱹᱠᱨᱤ ᱜᱮ ᱵᱟᱝ᱾ ᱱᱚᱣᱟ ᱫᱚ ᱵᱟᱰᱟᱭ ᱟᱛᱮᱫ ᱜᱮᱠᱚ ᱠᱚᱨᱟᱣᱮᱫᱼᱟ᱾ ᱵᱟᱰᱟᱭ ᱟᱛᱮᱫ ᱪᱮᱫᱟᱜ ᱠᱚ ᱠᱚᱨᱟᱣᱟ? ᱤᱱᱟᱹ ᱠᱷᱟᱱ ᱫᱚ ᱪᱮᱫ ᱪᱟᱹᱠᱨᱤ ᱮᱢ ᱵᱟᱝ ᱦᱩᱭᱩᱜᱼᱟ, ᱤᱱᱟᱹ ᱠᱷᱟᱱ ᱫᱚ ᱴᱮᱱᱥᱚᱱ ᱵᱟᱹᱱᱩᱜᱼᱟ᱾ ᱪᱟᱹᱠᱨᱤᱢ ᱮᱢᱟᱭᱟ ᱛᱚᱵᱮ ᱥᱮ ᱦᱟᱸᱰᱮ ᱫᱚ ᱯᱩᱭᱥᱟᱹ ᱫᱚ ᱮᱢ ᱦᱩᱭᱩᱜᱼᱟ᱾ ᱟᱨ ᱪᱟᱹᱠᱨᱤ ᱵᱟᱢ ᱮᱢᱟᱭ ᱠᱷᱟᱱ ᱵᱟᱥ ᱚᱱᱟ ᱠᱚ ᱯᱩᱭᱥᱟᱹ ᱟᱵᱚ ᱵᱚᱱ ᱦᱟᱛᱟᱣ ᱪᱟᱵᱟᱭᱟ᱾ ᱡᱷᱚᱛᱚ ᱟᱠᱚᱣᱟᱜ ᱯᱚᱠᱮᱴ ᱜᱚᱨᱚᱢ ᱨᱮ ᱵᱮᱥᱛᱚ ᱢᱮᱱᱟᱜ ᱠᱚᱣᱟ᱾ ᱪᱤᱠᱟᱹᱛᱮ ᱟᱵᱚᱣᱟᱜ ᱯᱚᱠᱮᱴ ᱜᱚᱨᱚᱢ? ᱡᱷᱚᱛᱚ ᱱᱮᱛᱟ ᱢᱚᱱᱛᱨᱤ ᱧᱮᱞ ᱠᱚᱯᱮ, ᱜᱟᱹᱰᱤ ᱢᱚᱴᱚᱨ ᱛᱮᱠᱚ ᱫᱮᱡᱚᱜ ᱠᱟᱱᱟ, ᱯᱟᱠᱟ ᱵᱤᱞᱰᱤᱝ ᱚᱲᱟᱜ, ᱮᱥᱤ ᱨᱮᱠᱚ ᱛᱟᱦᱮᱱ ᱠᱟᱱᱟ, ᱯᱩᱨᱟᱹ ᱟᱠᱚᱣᱟᱜ ᱢᱟᱱᱮ ᱵᱮᱠᱜᱨᱟᱣᱩᱱᱰ ᱠᱚᱫᱚ ᱯᱩᱨᱟᱹ ᱠᱮᱴᱮᱡ ᱪᱟᱵᱟᱭᱮᱱᱟ, ᱠᱤᱥᱟᱹᱬ ᱪᱟᱵᱟᱭᱮᱱᱟ ᱠᱚ᱾ ᱟᱠᱚᱨᱮᱱ ᱜᱤᱫᱽᱨᱟᱹ ᱡᱷᱚᱛᱚ ᱯᱷᱚᱨᱮᱱ ᱨᱮᱠᱚ ᱚᱞᱚᱜ ᱠᱟᱱᱟ᱾ ᱢᱮᱠᱥᱤᱢᱟᱢ ᱡᱟᱦᱟᱸ ᱛᱤᱱᱟᱹᱜ ᱜᱮ ᱦᱮᱱᱟᱜ ᱠᱚᱣᱟ ᱞᱤᱰᱟᱨ, ᱡᱷᱚᱛᱚ ᱨᱮᱱ ᱜᱤᱫᱽᱨᱟᱹ ᱯᱷᱚᱨᱮᱱ ᱨᱮᱠᱚ ᱚᱞᱚᱜ ᱠᱟᱱᱟ᱾ ᱫᱩ ᱵᱚᱨᱚᱝ ᱟᱠᱚᱣᱟᱜ ᱵᱟᱭᱳᱰᱟᱴᱟ ᱠᱚᱞᱮᱠᱴ ᱯᱮ, ᱵᱮᱠᱜᱨᱟᱣᱩᱱᱰ ᱠᱚᱞᱮᱠᱴ ᱯᱮ᱾ ᱢᱮᱱᱠᱷᱟᱱ ᱥᱟᱫᱷᱟᱨᱚᱱ ᱡᱚᱱᱛᱟ ᱫᱚ ᱱᱤᱭᱟᱹ ᱠᱚᱜᱮ, ᱥᱠᱩᱞ ᱱᱚᱰᱮ ᱴᱷᱤᱠ ᱵᱟᱹᱱᱩᱜᱼᱟ, ᱪᱮᱫ ᱦᱚᱸ ᱴᱷᱤᱠ ᱵᱟᱹᱱᱩᱜᱼᱟ, ᱪᱮᱫ ᱮᱢ ᱞᱟᱹᱭᱟ? ᱛᱚ ᱱᱚᱜᱼᱚ ᱱᱚᱝᱠᱟ ᱠᱟᱛᱷᱟ, SSC GD ᱨᱮ ᱯᱮᱯᱟᱨ ᱞᱤᱠ ᱮᱱᱟ, ᱜᱤᱫᱽᱨᱟᱹ ᱠᱚᱠᱚ ᱨᱟᱹᱜᱤ ᱪᱟᱵᱟᱭᱮᱱᱟ᱾ ᱟᱫᱚ ᱪᱮᱫ ᱮᱢ ᱞᱟᱹᱭᱟ, ᱥᱤᱥᱴᱮᱢ ᱯᱩᱨᱟᱹ ᱠᱚᱨᱟᱯᱴ ᱪᱟᱵᱟ ᱟᱠᱟᱱᱟ᱾ ᱟᱫᱚ ᱚᱱᱮ ᱧᱮᱞ ᱛᱟᱵᱚᱱ ᱯᱮ, ᱤᱧ ᱯᱩᱭᱞᱩ ᱨᱮ ᱡᱟᱦᱟᱸ ᱞᱮᱠᱟᱧ ᱞᱟᱹᱭ ᱠᱮᱜᱼᱟ, ᱚᱞᱚᱜ ᱠᱚᱫᱚ ᱟᱫᱚ ᱤᱱᱠᱟᱹ ᱠᱟᱜ ᱯᱮ, ᱵᱟᱠᱷᱟᱡ ᱢᱟ ᱪᱮᱫ ᱮᱢ ᱞᱟᱹᱭᱟ, ᱵᱮᱯᱟᱨ ᱯᱮᱯᱟᱨ ᱥᱮᱱ ᱯᱟᱸᱡᱟ ᱞᱮᱠᱷᱟᱱ ᱟᱨᱦᱚᱸ ᱜᱟᱱᱚᱜᱼᱟ᱾ ᱦᱚᱸ, ᱥᱚᱢᱵᱷᱚᱵ ᱡᱩᱫᱤ ᱥᱚᱨᱠᱟᱨ ᱠᱚ ᱵᱚᱫᱚᱞᱚᱜᱼᱟ ᱠᱚ, ᱡᱩᱫᱤ ᱩᱱᱠᱩ ᱠᱚ ᱡᱩᱫᱤ ᱠᱚ ᱠᱟᱹᱢᱤ ᱠᱷᱟᱱ ᱱᱚᱣᱟ ᱮᱡᱩᱠᱮᱥᱚᱱ ᱪᱮᱛᱟᱱ ᱨᱮ, ᱛᱚᱵᱮ ᱫᱚ ᱦᱩᱭ ᱫᱟᱲᱮᱭᱟᱜᱼᱟ ᱴᱷᱤᱠᱚᱜᱼᱟ᱾ ᱟᱨ ᱡᱩᱫᱤ ᱱᱩᱭ ᱥᱚᱨᱠᱟᱨ ᱜᱮ ᱱᱚᱝᱠᱟ ᱜᱮ, ᱛᱚᱵᱮ ᱫᱚ ᱱᱤᱝᱠᱟᱹ ᱜᱮ ᱪᱟᱞᱟᱜᱼᱟ᱾ ᱛᱚ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾